ᱡᱚᱦᱟᱨ ᱵᱚᱭᱦᱟ ᱠᱚ, ᱤᱧ ᱥᱩᱞᱮᱢᱟᱱ ᱢᱟᱨᱟᱱᱰᱤ᱾ ᱟᱨᱦᱚᱸ ᱛᱮᱦᱮᱧ ᱟᱯᱮ ᱞᱟᱹᱜᱤᱫ ᱱᱟᱣᱟ ᱡᱟᱱᱠᱟᱨᱤᱧ ᱟᱹᱜᱩ ᱟᱠᱟᱫᱟ᱾ ᱟᱵᱚ ᱥᱟᱱᱛᱟᱞ ᱯᱟᱨᱜᱟᱱᱟ ᱥᱮ ᱟᱵᱚ ᱥᱟᱱᱛᱟᱞ ᱠᱚ ᱛᱟᱞᱟᱨᱮ ᱟᱭᱢᱟ ᱞᱮᱠᱟᱱᱟᱜ ᱫᱟᱨᱮ ᱥᱮ ᱨᱟᱱ ᱠᱚᱵᱚᱱ ᱵᱟᱲᱟᱭ ᱜᱮᱭᱟ᱾ ᱛᱚ ᱚᱱᱟ ᱠᱚ ᱢᱩᱫᱽᱨᱮ ᱛᱮᱦᱮᱧ ᱢᱤᱫᱴᱟᱝ ᱫᱟᱨᱮ ᱨᱮᱭᱟᱜ ᱤᱧ ᱞᱟᱹᱭ ᱟᱵᱚᱱᱟ᱾ ᱱᱚᱣᱟ ᱫᱚ ᱵᱚᱱ ᱧᱮᱞᱟ, ᱯᱟᱥᱮᱡ ᱵᱚᱱ ᱵᱩᱡᱷᱟᱹᱣᱮᱫ ᱠᱟᱱᱟ, ᱟᱨ ᱡᱟᱦᱟᱸᱭ ᱵᱟᱵᱚᱱ ᱵᱩᱡᱷᱟᱹᱣᱮᱫ ᱠᱷᱟᱡ ᱩᱱᱠᱩᱧ ᱞᱟᱹᱭ ᱟᱠᱚᱣᱟ᱾ ᱱᱚᱣᱟ ᱫᱚ ᱟᱠᱟᱣᱱᱟ ᱠᱚ ᱢᱮᱛᱟᱜᱼᱟ ᱟᱵᱚ ᱥᱟᱱᱛᱟᱞᱤ ᱵᱷᱟᱥᱟ ᱛᱮ, ᱟᱠᱟᱣᱱᱟ᱾ ᱛᱚ ᱟᱠᱟᱣᱱᱟ ᱱᱚᱜᱼᱚᱭ ᱵᱟᱦᱟᱣ ᱠᱟᱱᱟ᱾ ᱟᱠᱟᱣᱱᱟ ᱫᱚ ᱟᱹᱰᱤ ᱢᱚᱡᱽ ᱫᱟᱨᱮ ᱠᱟᱱ ᱛᱟᱵᱚᱱᱟ᱾ ᱛᱚ ᱱᱚᱣᱟ ᱥᱟᱠᱟᱢ ᱦᱚᱸ ᱨᱟᱱᱚᱜ ᱜᱮᱭᱟ, ᱥᱮ ᱱᱚᱣᱟ ᱠᱷᱚᱱ ᱩᱰᱩᱠᱚᱜ ᱠᱟᱱ ᱱᱚᱣᱟ ᱞᱩᱲᱤ, ᱱᱚᱣᱟ ᱛᱚᱣᱟ, ᱛᱚ ᱱᱚᱣᱟ ᱠᱷᱚᱱ ᱩᱰᱩᱠᱚᱜ ᱠᱟᱱ ᱱᱚᱣᱟ ᱞᱩᱲᱤ ᱦᱚᱸ ᱨᱟᱱ ᱨᱮ ᱞᱟᱜᱟᱜᱼᱟ᱾ ᱛᱚᱧ ᱞᱟᱹᱭ ᱟᱵᱚᱱᱟ ᱡᱮ ᱱᱚᱣᱟ ᱥᱟᱠᱟᱢ ᱫᱚ ᱵᱮᱛᱷᱟ ᱥᱮ ᱫᱮᱭᱟ ᱠᱚ ᱚᱠᱟ ᱫᱚ ᱦᱟᱹᱥᱩ ᱜᱮᱭᱟ ᱟᱹᱰᱤ ᱠᱟᱡᱟᱠ, ᱦᱩᱠ ᱦᱟᱹᱥᱩ ᱠᱚ, ᱚᱱᱟ ᱠᱚᱨᱮ ᱠᱚ ᱨᱟᱱᱟ᱾ ᱱᱚᱣᱟ ᱥᱟᱠᱟᱢ ᱫᱚ ᱱᱚᱝᱠᱟ ᱥᱮᱸᱜᱮᱞ ᱨᱮᱠᱚ ᱫᱷᱤᱯᱟᱹᱣᱟ ᱟᱨ ᱚᱱᱟ ᱫᱚ ᱠᱚ ᱮᱥᱮᱠᱟᱜᱼᱟ ᱱᱚᱣᱟᱛᱮ, ᱥᱮ ᱥᱩᱱᱩᱢ ᱞᱟᱜᱟᱣ ᱠᱟᱛᱮ ᱱᱚᱣᱟ ᱨᱮᱦᱚᱸ, ᱱᱚᱣᱟ ᱨᱮ ᱥᱟᱠᱟᱢ ᱨᱮ ᱥᱩᱱᱩᱢᱮᱢ ᱞᱟᱜᱟᱣ ᱠᱮᱫᱟ ᱟᱨᱮᱢ ᱫᱚᱦᱚ ᱠᱮᱫᱟ ᱟᱨ ᱚᱱᱟ ᱪᱮᱛᱟᱱ ᱠᱷᱚᱱ ᱮᱢ ᱥᱮᱠᱟᱣ ᱫᱟᱲᱮᱭᱟᱜᱼᱟ᱾ ᱛᱚ ᱟᱹᱰᱤ ᱠᱟᱨᱜᱟᱨ ᱨᱟᱱ ᱠᱟᱱ ᱛᱟᱵᱚᱱᱟ ᱵᱮᱛᱷᱟ ᱥᱮ ᱦᱟᱹᱥᱩ ᱨᱮ᱾ ᱟᱨ ᱱᱚᱣᱟ ᱨᱮᱭᱟᱜ ᱞᱩᱲᱤ, ᱡᱟᱦᱟᱸᱧ ᱞᱟᱹᱭ ᱠᱮᱫ, ᱱᱚᱣᱟ ᱨᱮᱭᱟᱜ ᱞᱩᱲᱤ ᱫᱚ ᱚᱠᱟᱨᱮ ᱡᱟᱸᱜᱟ ᱠᱚᱨᱮ ᱥᱮ ᱛᱤ ᱠᱚᱨᱮ ᱡᱟᱹᱱᱩᱢ ᱵᱚᱱ ᱯᱟᱹᱴᱤᱜ ᱠᱟᱱᱟ, ᱛᱚ ᱢᱟᱱᱞᱤᱭᱟ ᱡᱟᱹᱱᱩᱢ ᱟᱹᱰᱤ ᱠᱷᱟᱸᱫᱽᱨᱤᱧ ᱵᱚᱞᱚᱭᱮᱱᱟ ᱟᱨ ᱵᱟᱝ ᱩᱰᱩᱠᱚᱜ ᱠᱟᱱᱟ, ᱛᱚ ᱚᱱᱟ ᱚᱠᱛᱮ ᱨᱮ ᱚᱠᱟ ᱫᱚᱵᱚᱱ ᱥᱳ ᱞᱮᱜᱟᱭ ᱜᱮᱭᱟ, ᱛᱚ ᱵᱟᱝ ᱩᱰᱩᱠᱚᱜ ᱠᱷᱟᱱ ᱛᱚ ᱦᱟᱞᱠᱟ ᱥᱳ ᱧᱚᱜ ᱠᱟᱛᱮ ᱱᱚᱣᱟ ᱨᱮᱭᱟᱜ ᱨᱟᱥᱟ ᱡᱩᱫᱤ ᱚᱱᱟ ᱛᱚᱣᱟ ᱛᱮᱫ ᱴᱷᱚᱯ ᱟᱫᱟᱢ ᱵᱟᱨ ᱴᱷᱚᱯ ᱜᱟᱱ ᱥᱮ ᱟᱫᱟᱜ ᱞᱮᱠᱟ, ᱤᱱᱟᱹ ᱵᱟᱫᱽ ᱢᱤᱫ ᱫᱤᱱ ᱵᱟᱫᱽ ᱫᱚ ᱚᱱᱟ ᱟᱡ ᱛᱮᱜᱮ ᱚᱱᱟ ᱡᱟᱹᱱᱩᱢ ᱫᱚ ᱩᱰᱩᱠᱚᱜᱼᱟ᱾ ᱛᱚ ᱟᱹᱰᱤ ᱵᱮᱦᱛᱟᱨᱤᱱ ᱪᱤᱡᱽ ᱠᱟᱱ ᱛᱟᱦᱮᱱᱟ, ᱥᱮ ᱟᱹᱰᱤ ᱢᱚᱡᱽ ᱨᱟᱱ ᱠᱟᱱᱟ ᱱᱚᱣᱟ ᱠᱤᱱ ᱞᱟᱹᱜᱤᱫ ᱫᱚ᱾ ᱢᱤᱫᱴᱟᱝ ᱫᱚ ᱵᱮᱛᱷᱟ ᱟᱨ ᱫᱚᱥᱟᱨᱟᱜ ᱫᱚ ᱡᱟᱹᱱᱩᱢ ᱩᱰᱩᱠ ᱨᱮᱭᱟᱜ᱾ ᱟᱨ ᱱᱚᱣᱟ ᱨᱮᱭᱟᱜ ᱵᱟᱦᱟ ᱵᱚᱱ ᱵᱟᱲᱟᱭᱟ, ᱱᱚᱣᱟ ᱨᱮᱭᱟᱜ ᱵᱟᱦᱟ ᱦᱚᱸ ᱱᱚᱣᱟ ᱨᱮᱭᱟᱜ ᱢᱟᱞᱟ ᱦᱩᱭᱩᱜ ᱠᱟᱱᱟ᱾ ᱟᱨ ᱱᱚᱣᱟ ᱢᱟᱞᱟ ᱫᱚ ᱯᱩᱡᱟᱹ ᱵᱟᱜᱮᱨᱟ ᱨᱮ ᱵᱚᱱ ᱵᱮᱣᱦᱟᱨᱮᱫ ᱠᱟᱱᱟ᱾ ᱛᱚ ᱵᱚᱭᱦᱟ ᱠᱚ, ᱟᱵᱚ ᱥᱟᱱᱛᱟᱲ ᱯᱟᱨᱜᱟᱱᱟ ᱛᱟᱞᱟᱨᱮ ᱟᱭᱢᱟ ᱫᱟᱨᱮ ᱠᱚ ᱢᱩᱫᱽᱨᱮ ᱱᱚᱣᱟ ᱫᱟᱨᱮ ᱦᱚᱸ ᱟᱹᱰᱤ ᱫᱟᱢᱟᱱᱟᱜ ᱫᱟᱨᱮ ᱠᱟᱱᱟ᱾ ᱛᱚ ᱱᱚᱣᱟ ᱵᱚᱱ ᱡᱚᱜᱟᱲ ᱡᱚᱛᱚᱱᱟ ᱟᱨ ᱟᱰᱮᱯᱟᱥᱮ ᱡᱩᱫᱤ ᱡᱟᱭᱜᱟ ᱦᱮᱱᱟᱜ ᱠᱷᱟᱱ ᱵᱚᱱ ᱨᱚᱦᱚᱭ ᱠᱟᱜᱼᱟ, ᱪᱮᱫᱟᱜ ᱡᱮ ᱮᱱᱛᱮᱫ ᱨᱟᱱ ᱫᱟᱨᱮ ᱠᱟᱱ ᱛᱟᱵᱚᱱᱟ᱾ ᱛᱚ ᱵᱚᱭᱦᱟ ᱠᱚ, ᱟᱨᱦᱚᱸ ᱫᱟᱨᱟᱭ ᱵᱷᱤᱰᱤᱭᱳ ᱨᱮ ᱱᱟᱦᱟᱜ ᱱᱟᱣᱟ ᱡᱟᱱᱠᱟᱨᱤᱧ ᱟᱹᱜᱩᱭ ᱛᱟᱵᱚᱱᱟ᱾ ᱢᱟ ᱛᱮᱦᱮᱧ ᱫᱚ ᱱᱤᱱᱟᱹᱜ ᱜᱮ᱾ ᱢᱟ ᱥᱟᱱᱟᱢ ᱠᱚ ᱟᱨᱦᱚᱸ ᱡᱚᱦᱟᱨ᱾